ᱱᱚᱰᱮ ᱠᱷᱚᱱ ᱡᱮᱢᱚᱱ ᱟᱵᱚ ᱵᱚᱱ ᱪᱟᱵᱟ ᱩᱛᱟᱹᱨᱚᱜ, ᱱᱚᱰᱮ ᱠᱷᱚᱱ ᱡᱮᱢᱚᱱ ᱵᱚᱱ ᱪᱷᱤᱝ ᱪᱷᱟᱹᱛᱩᱨ ᱩᱛᱟᱹᱨᱚᱜ, ᱚᱱᱟ ᱨᱮᱱᱟᱜ ᱢᱤᱫᱴᱮᱡ ᱯᱚᱨᱤᱠᱚᱞᱯᱚᱱᱟᱭ ᱪᱟᱞᱟᱣᱮᱫ ᱠᱟᱱᱟ᱾ ᱟᱨ ᱚᱱᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱦᱤᱞᱳᱜ ᱠᱷᱚᱱ ᱛᱮᱦᱮᱧᱟᱜ ᱛᱟᱹᱨᱤᱠᱷ ᱦᱟᱹᱵᱤᱡ ᱟᱵᱚᱣᱟᱜ ᱞᱟᱲᱟᱣ ᱰᱟᱦᱟᱨ ᱨᱮ ᱯᱷᱮᱰ ᱠᱟᱱᱟ᱾ ᱟᱨ ᱚᱱᱠᱟ ᱥᱮᱫ ᱛᱮ ᱥᱟᱱᱛᱟᱲ ᱡᱟᱹᱛ ᱠᱚ ᱚᱠᱟ ᱠᱚᱪᱞᱚᱱ ᱨᱮ ᱢᱮᱱᱟᱜ ᱵᱚᱱ, ᱱᱚᱣᱟ ᱠᱚᱪᱞᱚᱱ ᱨᱮ ᱢᱮᱱᱟᱜ ᱵᱚᱱ ᱠᱷᱚᱱ ᱵᱟᱧᱪᱟᱣ ᱵᱚᱱ ᱨᱮᱱᱟᱜ ᱠᱩᱨᱩᱢᱩᱴᱩᱭᱮᱫ ᱠᱟᱱᱟ᱾ ᱚᱱᱟ ᱤᱭᱟᱹᱛᱮ ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱟᱢ ᱡᱟᱠᱟᱛ ᱨᱮ ᱚᱠᱟᱴᱟᱜ ᱟᱱᱫᱳᱞᱚᱱ ᱮ ᱮᱦᱚᱵ ᱠᱟᱜ, ᱱᱚᱣᱟ ᱟᱱᱫᱳᱞᱚᱱ ᱠᱚᱱᱴᱤᱱᱤᱭᱩ ᱪᱟᱞᱟᱜᱼᱟ ᱛᱤᱱ ᱦᱟᱹᱵᱤᱡ ᱟᱥᱟᱢ ᱥᱚᱨᱠᱟᱨ ᱟᱵᱚᱣᱟᱜ ᱱᱚᱣᱟ ᱠᱟᱛᱷᱟ ᱠᱚ ᱵᱟᱭ ᱟᱸᱡᱚᱢᱟ, ᱛᱤᱱ ᱦᱟᱹᱵᱤᱡ ᱟᱵᱚ ᱟᱹᱭᱫᱟᱹᱨᱤ ᱠᱚ ᱚᱫᱷᱤᱠᱟᱨ ᱠᱚ ᱵᱟᱭ ᱮᱢᱟ ᱵᱚᱱᱟ, ᱩᱱ ᱦᱤᱞᱳᱜ ᱦᱟᱹᱥᱤᱞ ᱠᱟᱛᱮ ᱜᱮᱵᱚᱱ ᱟᱲᱟᱜᱟ᱾ ᱟᱨ ᱱᱤᱭᱟᱹ ᱚᱠᱛᱚ ᱨᱮ ᱠᱷᱟᱴᱚ ᱜᱟᱯᱟᱞᱢᱟᱨᱟᱣ ᱮᱢ ᱠᱟᱛᱮ ᱱᱚᱰᱮ ᱤᱧᱟᱹᱜ ᱜᱟᱯᱟᱞᱢᱟᱨᱟᱣ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱵᱚᱱ ᱪᱟᱞᱟᱭ ᱠᱟᱱᱟ᱾ ᱟᱫᱚ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱟᱨ ᱯᱩᱞᱤᱥ ᱯᱨᱚᱥᱟᱥᱚᱱ ᱦᱚᱸ ᱵᱟᱨᱮ ᱵᱟᱨ ᱠᱚ ᱱᱮᱦᱚᱨ ᱫᱟ, ᱚᱱᱟ ᱤᱭᱟᱹᱛᱮ ᱵᱟᱨᱭᱟ ᱞᱟᱭᱤᱱ ᱜᱮᱵᱚ ᱵᱮᱱᱟᱣᱟ᱾ ᱱᱚᱰᱮ ᱚᱠᱟᱴᱟᱜ ᱯᱟᱹᱦᱤᱞ ᱯᱮᱭᱟ ᱞᱟᱭᱤᱱ ᱵᱮᱱᱟᱣ ᱠᱟᱱ, ᱚᱱᱟ ᱦᱚᱸ ᱡᱮᱢᱚᱱ ᱵᱟᱨᱭᱟ ᱨᱮᱵᱚᱱ ᱡᱩᱛ, ᱵᱟᱨᱭᱟ ᱨᱮᱵᱚᱱ ᱥᱟᱦᱟᱵᱚᱜᱼᱟ ᱦᱟᱸᱰᱮ ᱱᱟᱸᱰᱮ᱾ ᱟᱨ ᱚᱱᱠᱟᱛᱮ ᱡᱮᱢᱚᱱ ᱡᱚᱛᱚ ᱦᱚᱲ ᱵᱟᱨᱭᱟ ᱞᱟᱭᱤᱱ ᱜᱮᱵᱚᱱ ᱵᱮᱱᱟᱣ᱾ ᱩᱱᱠᱩ ᱦᱚᱸᱠᱚ ᱢᱮᱱᱫᱟ ᱡᱮ ᱵᱟᱨ ᱞᱟᱭᱤᱱ ᱞᱮᱱᱠᱷᱟᱱ ᱟᱨᱦᱚᱸ ᱰᱷᱮᱨ ᱧᱚᱜ ᱦᱚᱲ ᱯᱮ ᱧᱮᱞᱚᱜᱼᱟ, ᱡᱤᱞᱤᱧ ᱧᱚᱜ ᱟᱨᱦᱚᱸ ᱯᱮ ᱠᱚᱵᱷᱟᱨ ᱫᱟᱲᱮᱭᱟᱜᱼᱟ᱾ ᱟᱫᱚ ᱚᱱᱟ ᱤᱭᱟᱹᱛᱮ ᱟᱵᱚ ᱦᱚᱸ ᱛᱷᱚᱲᱟ ᱜᱟᱱ ᱩᱱᱠᱩᱣᱟᱜ ᱠᱟᱛᱷᱟ ᱦᱚᱸᱵᱚᱱ ᱟᱸᱡᱚᱢᱟ᱾ ᱟᱨ ᱛᱟᱲᱟᱢ ᱥᱚᱢᱚᱭ ᱦᱚᱸ ᱡᱮᱢᱚᱱ ᱟᱞᱚᱵᱚᱱ ᱚᱥᱩᱵᱤᱫᱷᱟᱜ᱾ ᱟᱨ ᱛᱟᱞᱟᱨᱮ ᱛᱤᱱᱟᱹᱜ ᱢᱮᱱᱟᱜ ᱵᱚᱱ ᱡᱮᱢᱚᱱ ᱵᱟᱨ ᱞᱟᱭᱤᱱ ᱜᱮᱵᱚᱱ ᱵᱮᱱᱟᱣᱟ, ᱵᱟᱨ ᱞᱟᱭᱤᱱ ᱜᱮᱵᱚᱱ ᱪᱟᱞᱟᱜᱼᱟ᱾ ᱟᱨ ᱚᱱᱠᱟᱛᱮ ᱡᱮᱢᱚᱱ ᱥᱟᱹᱨᱤᱭᱟᱜ ᱠᱟᱹᱢᱤ ᱦᱚᱨᱟ ᱵᱚᱱ ᱦᱟᱹᱥᱤᱞ ᱫᱟᱲᱮᱭᱟᱜ᱾ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱣᱟ ᱟᱥᱟᱢ ᱨᱮ ᱱᱤᱛᱚᱜ ᱥᱛᱷᱤᱛᱤ ᱟᱹᱰᱤ ᱠᱷᱟᱨᱟᱯ ᱠᱟᱱᱟ ᱟᱨ ᱟᱹᱰᱤ ᱟᱭᱢᱟ ᱟᱵᱚᱨᱮᱱ ᱥᱟᱱᱛᱟᱲ ᱠᱚ ᱱᱟᱦᱟᱪᱟᱨ ᱦᱚᱪᱚᱜ ᱠᱟᱱᱟ᱾ ᱚᱱᱟ ᱤᱭᱟᱹᱛᱮ ᱜᱟᱛᱮ ᱠᱚ, ᱱᱤᱛᱚᱜ ᱡᱚᱛᱚ ᱠᱚ ᱡᱩᱢᱤᱫᱚᱜ ᱞᱟᱹᱠᱛᱤ ᱠᱟᱱᱟ᱾ ᱟᱨ ᱪᱮᱫ ᱞᱮᱠᱟ ᱜᱟᱛᱮ ᱠᱚ, ᱡᱚᱛᱚ ᱠᱚ ᱵᱚᱱ ᱵᱟᱲᱟᱭ ᱠᱟᱱᱟ ᱡᱮ ᱟᱥᱟᱢ ᱨᱮ ᱪᱮᱫ ᱞᱮᱠᱟ ᱥᱛᱷᱤᱛᱤ ᱟᱵᱚᱨᱮᱱ ᱦᱚᱲ ᱠᱚᱣᱟᱜ, ᱦᱚᱲ ᱦᱚᱯᱚᱱᱟᱜ᱾ ᱚᱱᱟ ᱤᱭᱟᱹᱛᱮ ᱜᱟᱛᱮ ᱠᱚ, ᱟᱵᱚ ᱫᱷᱚᱨᱚᱢ ᱵᱟᱝ ᱧᱮᱞ ᱠᱟᱛᱮ, ᱢᱮᱱᱠᱷᱟᱱ ᱟᱵᱚ ᱢᱤᱢᱤᱫ ᱠᱚ ᱡᱩᱢᱤᱫ ᱛᱟᱦᱮᱱᱟᱵᱚᱱ᱾ ᱟᱨ ᱡᱮᱢᱚᱱ ᱱᱩᱠᱩ ᱦᱟᱢᱮᱥᱟ ᱵᱚᱱ ᱥᱟᱯᱳᱨᱴ ᱠᱚ ᱱᱚᱣᱟ ᱢᱩᱥᱠᱤᱞ ᱦᱟᱞᱚᱛ ᱨᱮ᱾ ᱟᱨ ᱚᱱᱠᱟ ᱞᱮᱠᱟᱛᱮ ᱡᱮᱢᱚᱱ ᱟᱵᱚ ᱟᱯᱮ ᱯᱨᱚᱴᱮᱥᱴ ᱛᱟᱵᱚᱱ ᱯᱮ ᱟᱨ ᱟᱞᱮ ᱢᱤᱢᱤᱫ ᱥᱟᱱᱛᱟᱞ ᱠᱚ ᱟᱯᱮ ᱥᱟᱶ ᱨᱮ ᱢᱮᱱᱟᱜ ᱞᱮᱭᱟ᱾ ᱡᱮᱢᱚᱱ ᱩᱥᱟᱹᱨᱟᱛᱮ ᱟᱥᱟᱢ ᱥᱚᱨᱠᱟᱨ ᱡᱮᱢᱚᱱ ᱱᱚᱣᱟ ᱨᱮ ᱥᱟᱱᱛᱤ ᱵᱟᱦᱟᱞ ᱫᱟᱲᱮᱭᱟᱜ, ᱚᱱᱟ ᱤᱭᱟᱹᱛᱮ ᱡᱚᱛᱚ ᱠᱚ ᱮᱠᱛᱟ ᱟᱨ ᱡᱩᱢᱤᱫ ᱛᱟᱦᱮᱱ ᱡᱟᱹᱨᱩᱲ ᱞᱟᱹᱠᱛᱤ ᱠᱟᱱᱟ᱾ ᱢᱟ ᱛᱚᱵᱮ ᱡᱚᱛᱚ ᱠᱚ ᱦᱩᱞ ᱡᱚᱦᱟᱨ᱾